2, 2 ᱫᱩᱱᱤ 4, 2 ᱛᱤᱭᱟ 6, 2 ᱛᱤᱭᱟ 8, 2 ᱛᱤᱭᱟ 10, 10 ᱛᱤᱱ 12, 10 ᱛᱤᱱ 13, ᱵᱟᱝ, 10 ᱛᱤᱱ 12, 2 ᱥᱟᱛᱮ 14, 2 ᱟᱴᱷᱮ 16, 2 ᱱᱚᱢ 18, 2 ᱫᱩᱭ 20᱾ ᱦᱚᱸ᱾ ᱵᱚᱞᱮ ᱠᱟᱹᱦᱤ ᱱᱟ ᱠᱟᱹᱦᱤ ᱵᱟᱹᱲᱦᱤ ᱠᱚ ᱯᱟᱲᱦᱟᱜ ᱠᱟᱱᱟ ᱜᱤᱫᱽᱨᱟᱹ ᱠᱚ, ᱧᱮᱞ ᱠᱚ ᱠᱚᱢᱮᱱᱴᱟ, ᱱᱤᱭᱟᱹ ᱫᱚ ᱵᱚᱱᱵᱟᱥᱤᱭᱟᱜ ᱠᱟᱱᱟ, ᱵᱚᱱᱵᱟᱥᱤ ᱢᱟ ᱵᱟᱝ ᱠᱟᱱ ᱵᱚᱱ, ᱟᱵᱚ ᱢᱟ ᱟᱹᱫᱤᱵᱟᱹᱥᱤ ᱠᱟᱱ ᱵᱚᱱ᱾ ᱱᱤᱭᱟᱹ ᱫᱚ ᱪᱮᱫ ᱞᱮᱠᱟ? ᱟᱭᱢᱟ ᱞᱮᱠᱟᱱ ᱦᱚᱲ ᱠᱚ ᱦᱮᱸ, ᱱᱚᱣᱟ ᱫᱚ ᱠᱟᱛᱷᱟ ᱫᱚ ᱠᱟᱱ ᱜᱮᱭᱟ, ᱵᱚᱱᱵᱟᱥᱤ ᱟᱨ ᱟᱹᱫᱤᱵᱟᱹᱥᱤ᱾ ᱦᱮᱸ᱾ ᱡᱚᱦᱟᱨ ᱜᱮ ᱥᱟᱱᱟᱢ ᱠᱚ, ᱱᱤᱭᱟᱹ ANH news Bihar ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱰᱟᱱᱠᱚᱲᱟ ᱯᱨᱚᱠᱷᱚᱸᱰ ᱥᱟᱹᱣᱨᱤᱭᱟ ᱯᱚᱧᱪᱟᱭᱮᱛ ᱨᱮᱜᱮ, ᱥᱟᱹᱣᱨᱤᱭᱟ ᱦᱚᱨ ᱟᱛᱳ ᱨᱮᱜᱮ ᱢᱤᱱᱟᱹᱧᱟ᱾ ᱱᱚᱸᱰᱮ ᱜᱮ ᱠᱟᱹᱴᱤᱡ ᱠᱟᱹᱴᱤᱡ ᱜᱤᱫᱽᱨᱟᱹ, ᱠᱟᱹᱴᱤᱡ ᱠᱟᱹᱴᱤᱡ ᱛᱤᱨᱞᱟᱹ ᱯᱟᱹᱴᱷᱩᱣᱟᱹ ᱜᱤᱫᱽᱨᱟᱹ ᱠᱚ ᱯᱟᱲᱦᱟᱜ ᱠᱟᱱᱟ᱾ ᱛᱚ ᱚᱱᱟ ᱤᱭᱟᱹ ᱪᱮᱫ ᱵᱮᱵᱚᱥᱛᱷᱟ ᱤᱭᱟᱹ ᱠᱚ ᱯᱟᱲᱦᱟᱜ ᱠᱟᱱᱟ, ᱪᱮᱫ ᱡᱟᱭᱜᱟ ᱨᱮᱠᱚ ᱯᱟᱲᱦᱟᱜ ᱠᱟᱱᱟ, ᱱᱚᱸᱰᱮ ᱚᱞ ᱠᱟᱱᱟ, ᱦᱤᱡᱩᱜ ᱯᱮ, ᱧᱮᱞ ᱯᱮ᱾ ᱱᱤᱭᱟᱹ ᱫᱚ, ᱱᱤᱭᱟᱹ ᱞᱟᱹᱭ ᱯᱮ, ᱱᱤᱭᱟᱹ ᱫᱚ ᱠᱩᱞᱦᱤ ᱠᱟᱱᱟ, ᱥᱟᱹᱣᱨᱤᱭᱟ ᱠᱩᱞᱦᱤ ᱠᱟᱱᱟ᱾ ᱟᱨ ᱱᱚᱸᱰᱮ ᱜᱮ ᱡᱚ ᱵᱚᱱᱵᱟᱥᱤ ᱠᱟᱞᱭᱟᱱ ᱟᱥᱨᱚᱢ ᱡᱚ ᱚᱞ ᱠᱟᱱᱟ, ᱡᱚ ᱱᱚᱸᱰᱮ ᱠᱟᱹᱴᱤᱡ ᱠᱟᱹᱴᱤᱡ ᱜᱤᱫᱽᱨᱟᱹ ᱠᱚ ᱯᱟᱲᱦᱟᱣᱮᱫ ᱠᱚᱣᱟ, ᱯᱮ ᱧᱮᱞ ᱫᱟᱲᱮᱭᱟᱜ ᱠᱟᱱᱟ, ᱠᱮᱢᱮᱨᱟ ᱩᱫᱩᱜ ᱢᱮ᱾ ᱟᱨ ᱟᱹᱰᱤ ᱢᱚᱡᱽ ᱛᱮᱠᱚ ᱯᱟᱲᱦᱟᱜ ᱠᱟᱱᱟ᱾ ᱟᱨ ᱯᱮ ᱧᱮᱞ ᱠᱚᱣᱟ, ᱟᱭᱢᱟ ᱞᱮᱠᱟ ᱠᱚᱢ ᱥᱮ ᱠᱚᱢ 30-40 ᱜᱤᱫᱽᱨᱟᱹ ᱢᱮᱱᱟᱜ ᱠᱚᱣᱟ ᱱᱤᱭᱟᱹ ᱵᱚᱱᱵᱟᱥᱤ ᱠᱟᱞᱭᱟᱱ ᱟᱥᱨᱚᱢ ᱨᱮ᱾ ᱫᱮᱞᱟ ᱟᱫᱚ ᱜᱤᱫᱽᱨᱟᱹ ᱥᱚᱸᱜᱮ ᱩᱱᱠᱩ ᱞᱤᱧ ᱜᱟᱞᱢᱟᱨᱟᱣᱟ, ᱚᱠᱚᱭ ᱯᱟᱲᱦᱟᱣᱮᱫ ᱠᱚ ᱩᱱᱠᱩ ᱥᱚᱸᱜᱮ ᱵᱚᱱ ᱜᱟᱞᱢᱟᱨᱟᱣᱟ ᱯᱩᱨᱟᱹ᱾ ᱱᱚᱰᱮ ᱚᱱᱠᱟ ᱟᱭᱢᱟ ᱞᱮᱠᱟᱱ ᱜᱤᱫᱽᱨᱟᱹ ᱢᱮᱱᱟᱜ ᱠᱚᱣᱟ, 30-40 ᱜᱤᱫᱽᱨᱟᱹ ᱠᱚ ᱯᱟᱲᱦᱟᱜ ᱠᱟᱱᱟ᱾ ᱟᱨ ᱨᱟᱹᱡᱟᱹ ᱞᱮᱠᱟ ᱱᱚᱰᱮ 3 ᱵᱟᱡᱮ ᱠᱷᱚᱱ ᱯᱟᱲᱦᱟᱣᱮᱫ ᱠᱚᱣᱟ, 1.5 ᱜᱷᱚᱱᱴᱟ, 2 ᱜᱷᱚᱱᱴᱟᱭ ᱯᱟᱲᱦᱟᱣᱮᱫ ᱠᱚᱣᱟ᱾ ᱟᱯᱮ ᱧᱮᱞ ᱫᱟᱲᱮᱭᱟᱜ ᱠᱟᱱᱟ ᱠᱚ, ᱜᱤᱫᱽᱨᱟᱹ ᱠᱚ ᱫᱩᱲᱩᱵ ᱠᱟᱱᱟ᱾ ᱟᱵᱚ ᱥᱟᱱᱛᱟᱞ ᱥᱚᱢᱟᱡᱽ ᱨᱮᱱ, ᱡᱮᱴᱟ ᱟᱹᱫᱤᱵᱟᱹᱥᱤ ᱥᱚᱢᱟᱡᱽ ᱨᱮᱱ ᱜᱤᱫᱽᱨᱟᱹ ᱛᱤᱱᱟᱹᱜ ᱠᱚ ᱯᱟᱲᱦᱟᱣ, ᱫᱩᱲᱩᱵ ᱠᱟᱱᱟ᱾ ᱟᱠᱚ ᱯᱮ ᱧᱮᱞ ᱫᱟᱲᱮᱭᱟᱠᱚ ᱠᱟᱱᱟ᱾ ᱪᱮᱫ ᱠᱟᱱ ᱛᱟᱯᱮᱭᱟ ᱧᱩᱛᱩᱢ? ᱟᱢ ᱢᱟᱹᱭ? ᱢᱤᱢᱤᱫ ᱦᱚᱲ ᱫᱚ ᱛᱤᱸᱜᱩ ᱠᱟᱛᱮ ᱞᱟᱹᱭ ᱯᱮ᱾ ᱨᱩᱯᱟ, ᱟᱢ ᱞᱟᱹᱭ ᱞᱟᱦᱟᱭ ᱢᱮ᱾ ᱨᱩᱯᱟ ᱠᱤᱥᱠᱩ᱾ ᱛᱤᱱᱟᱹᱜ ᱮᱢ ᱯᱟᱲᱦᱟᱜ ᱠᱟᱱᱟ? 5 ᱨᱮ᱾ 5 ᱨᱮ᱾ 2 ᱨᱮᱱᱟᱜ ᱯᱟᱦᱲᱟ ᱞᱟᱹᱭ ᱢᱮᱥᱮ᱾ 2 ᱮᱠᱟ 2, 4, 6, 2 ᱪᱷᱚᱠᱟ 8, 2 ᱯᱟᱸᱪᱮ 10, 2 ᱪᱷᱚᱠᱟ 12, 2 ᱥᱟᱛᱮ 14, 2 ᱟᱴᱮ 16, 2 ᱱᱚᱢ 18, 2 ᱱᱚᱢ 20᱾ ᱦᱮᱸ, ᱴᱷᱤᱠ, ᱴᱷᱤᱠ, ᱟᱹᱰᱤ ᱱᱟᱯᱟᱭ᱾ ᱟᱢ ᱵᱟᱹᱵᱩ? ᱵᱤᱥᱱᱩᱫᱮᱵ ᱢᱩᱨᱢᱩ᱾ ᱟᱪᱪᱷᱟ᱾ ᱛᱤᱱᱟᱹᱜ ᱫᱤᱱ ᱠᱷᱚᱱ ᱯᱟᱲᱦᱟᱜ ᱠᱟᱱᱟ ᱚᱸᱰᱮ? ᱦᱮᱸ? ᱛᱤᱱᱟᱹᱜ ᱫᱤᱱ ᱠᱷᱚᱱ? ᱩᱱᱤ ᱫᱚ ᱦᱚᱞᱟ ᱢᱟᱦᱫᱮᱨ ᱠᱷᱚᱱ ᱜᱮ᱾ ᱚ᱾ ᱟᱪᱪᱷᱟ, 2 ᱮᱠᱟ 2 ᱨᱮᱱᱟᱜ ᱯᱟᱲᱦᱟᱣ ᱞᱟᱹᱭ ᱢᱮ᱾ 2 ᱮᱠᱟ 2, 4, 2 ᱛᱤᱭᱟ 6, 2 ᱪᱷᱚᱠᱟ 8, 2 ᱯᱟᱸᱪᱮ 10, 2 ᱪᱷᱚᱠᱟ 12, 2 ᱥᱟᱛᱮ 14, 2 ᱟᱴᱷᱮ 16, 2 ᱱᱚᱢ 18, 2 ᱫᱩᱭ 20᱾ ᱚ᱾ ᱵᱚᱞᱮ ᱠᱟᱹᱦᱤ ᱱᱟ ᱠᱟᱹᱦᱤ ᱵᱟᱹᱲᱦᱤ ᱠᱚ ᱯᱟᱲᱦᱟᱜ ᱠᱟᱱᱟ ᱜᱤᱫᱽᱨᱟᱹ, ᱯᱮ ᱧᱮᱞ ᱫᱟᱲᱮᱭᱟᱠᱚ ᱠᱟᱱᱟ᱾ ᱟᱢ ᱵᱟᱹᱵᱩ? ᱟᱢ ᱪᱮᱫ ᱠᱟᱱ ᱛᱟᱢᱟ ᱧᱩᱛᱩᱢ? ᱠᱤᱥᱟᱱ ᱢᱩᱨᱢᱩ᱾ ᱟᱪᱪᱷᱟ, ᱟᱢ ᱦᱚᱸ ᱫᱩ ᱠᱟ ᱫᱩ ᱨᱮᱱᱟᱜ ᱯᱟᱦᱟᱲᱟ ᱞᱟᱹᱭ ᱢᱮᱥᱮ᱾ ᱫᱩ ᱠᱟ ᱫᱩ, ᱫᱩ ᱫᱩᱱᱤ ᱪᱟᱨ, ᱫᱩ ᱛᱤᱭᱟ ᱪᱷᱚᱭ, ᱫᱩ ᱪᱷᱚᱠᱮ ᱟᱴ, ᱫᱩ ᱯᱟᱸᱪᱮ 10, ᱫᱩ ᱪᱷᱚᱠᱮ 12, ᱫᱩ ᱟᱴᱷᱮ 16, ᱫᱩ ᱱᱚᱢ 18, ᱫᱩ ᱫᱷᱟᱱ 20᱾ ᱦᱮᱸ, ᱵᱟᱹᱲᱦᱤᱭᱟᱹ ᱠᱟᱛᱷᱟ ᱠᱟᱱ ᱜᱮᱭᱟ᱾ ᱟᱨ ᱟᱢ ᱵᱟᱹᱵᱩ? ᱟᱪᱪᱷᱟ, ᱠᱟᱹᱴᱤᱡ ᱧᱚᱜ ᱜᱮᱭᱟ ᱩᱱᱤ ᱫᱚ᱾ ᱟᱨ ᱩᱱᱤ ᱫᱚ ᱪᱮᱫ ᱞᱮᱠᱟ ᱟᱹᱭᱠᱟᱹᱜᱼᱟ ᱱᱚᱰᱮ ᱯᱟᱲᱦᱟᱣ ᱨᱮ? ᱢᱚᱡᱽ ᱜᱮ ᱯᱟᱲᱦᱟᱣ ᱯᱮᱭᱟ? ᱦᱮᱸ? ᱢᱮᱰᱟᱢ ᱡᱤ ᱢᱚᱡᱽ ᱜᱮ ᱯᱟᱲᱦᱟᱣ ᱯᱮᱭᱟ? ᱟᱪᱪᱷᱟ, ᱟᱢᱟᱜ ᱧᱩᱛᱩᱢ ᱪᱮᱫ ᱠᱟᱱᱟ? ᱟᱢᱤᱛ᱾ ᱟᱢᱤᱛ᱾ ᱟᱪᱪᱷᱟ, ᱟᱢ ᱦᱚᱸ ᱫᱩ ᱠᱟ ᱫᱩ ᱨᱮᱱᱟᱜ ᱯᱟᱦᱟᱲᱟ ᱞᱟᱹᱭ ᱢᱮ᱾ ᱫᱩ ᱠᱟ ᱫᱩ, ᱫᱩ ᱫᱩᱱᱤ ᱪᱟᱨ, ᱫᱩ ᱛᱤᱭᱟ ᱪᱷᱮ, ᱫᱩ ᱛᱤᱭᱟ ᱟᱴ, ᱫᱩ ᱛᱤᱭᱟ 10, 10 ᱫᱤᱱ 12, 10 ᱫᱤᱱ 13, ᱵᱟᱝ, 10 ᱫᱤᱱ 14, 10 ᱫᱤᱱ 16᱾ ᱦᱮᱸ, 10 ᱫᱤᱱ ᱴᱷᱤᱠ ᱜᱮᱭᱟ᱾ ᱟᱪᱪᱷᱟ, ᱛᱷᱚᱲᱟ ᱱᱟᱣᱟ ᱜᱮᱭᱟ ᱡᱟᱹᱱᱤᱡ, 10 ᱫᱤᱱ ᱜᱮ᱾ ᱟᱫᱚ ᱠᱟᱹᱦᱤ ᱱᱟ ᱠᱟᱹᱦᱤ ᱢᱚᱡᱽ ᱜᱮ ᱜᱤᱫᱽᱨᱟᱹ ᱠᱚ ᱯᱟᱲᱦᱟᱜ ᱠᱟᱱᱟ, ᱟᱭᱢᱟ ᱞᱮᱠᱟᱱ ᱠᱚ, ᱛᱤᱱᱟᱹᱜ, ᱠᱚᱢ ᱥᱮ ᱠᱚᱢ 40-45 ᱚᱲᱟᱜ ᱨᱮᱱ ᱠᱚ ᱦᱤᱡᱩᱜ ᱠᱟᱱᱟ᱾ ᱟᱨ ᱡᱮ ᱱᱚᱰᱮ ᱢᱮᱰᱟᱢ ᱢᱮᱱᱟᱭᱟ, ᱯᱟᱲᱦᱟᱣᱮᱫ ᱠᱚᱣᱟ᱾ ᱟᱪᱪᱷᱟ, ᱛᱤᱱᱟᱹᱜ ᱫᱤᱱ ᱠᱷᱚᱱ ᱯᱟᱲᱦᱟᱣᱮᱫ ᱠᱚᱣᱟ ᱱᱩᱠᱩ ᱟᱵᱚ ᱦᱚᱲ ᱜᱤᱫᱽᱨᱟᱹ? ᱱᱩᱠᱩ ᱞᱟᱜᱽ ᱵᱷᱟᱜᱽ ᱦᱩᱭᱩᱜ ᱠᱟᱱᱟ 3 ᱢᱟᱹᱦᱱᱟᱹ ᱜᱟᱱᱤᱧ ᱯᱟᱲᱦᱟᱣᱮᱫ ᱠᱚᱣᱟ᱾ 3 ᱢᱟᱹᱦᱱᱟᱹ ᱜᱟᱱ? ᱦᱮᱸ᱾ ᱟᱨ 3 ᱢᱟᱹᱦᱱᱟᱹ ᱜᱟᱱ ᱵᱟᱹᱲᱦᱤᱭᱟ ᱨᱮᱡᱟᱞᱴ ᱦᱮᱡ ᱮᱱᱟ, ᱵᱟᱹᱲᱦᱤᱭᱟ ᱠᱚ ᱜᱤᱫᱽᱨᱟᱹ ᱠᱚ ᱯᱟᱲᱦᱟᱜ ᱠᱟᱱ ᱜᱮᱭᱟ, ᱵᱚᱞᱮ ᱡᱮ ᱦᱤᱥᱟᱹᱵᱤᱧ ᱠᱩᱞᱤ ᱠᱚᱣᱟ ᱡᱚᱛᱚ ᱞᱮᱠᱟᱱ ᱯᱟᱲᱦᱟᱣ ᱠᱚ ᱯᱟᱦᱟᱲᱟ ᱠᱚ ᱞᱟᱹᱭ ᱠᱮᱫ ᱜᱮᱭᱟ᱾ ᱟᱪᱪᱷᱟ, ᱱᱤᱭᱟᱹ ᱱᱟᱥᱮᱭᱟᱜ ᱤᱧ ᱨᱮᱱ ᱡᱚ ᱢᱮᱱᱟᱜ ᱠᱚᱣᱟ ᱧᱮᱧᱮᱞᱤᱭᱟᱹ ᱦᱚᱲ ᱟᱨ ᱥᱚᱢᱟᱡᱽ ᱨᱮᱱ ᱦᱚᱲ ᱦᱮᱱᱟᱜ ᱠᱚᱣᱟ, ᱱᱤᱭᱟᱹ ᱱᱟᱥᱮᱭᱟᱜ ᱵᱚᱱᱵᱟᱥᱤ ᱠᱟᱞᱭᱟᱱ ᱟᱥᱨᱚᱢ ᱪᱮᱫ ᱠᱟᱱᱟ ᱥᱮᱢ ᱞᱟᱹᱭ ᱟᱠᱚ ᱠᱷᱟᱱ ᱴᱷᱤᱠᱚᱜᱼᱟ? ᱦᱮᱸ᱾ ᱱᱚᱣᱟ ᱵᱚᱱᱵᱟᱥᱤ ᱠᱟᱞᱭᱟᱱ ᱟᱥᱨᱚᱢ ᱫᱚ ᱢᱚᱛᱞᱚᱵ ᱠᱤ ᱱᱚᱣᱟ ᱫᱚ 26 ᱰᱤᱥᱮᱢᱵᱚᱨ 1952 ᱨᱮ ᱥᱛᱷᱟᱯᱱᱟ ᱞᱮᱱᱟ᱾ ᱟᱪᱪᱷᱟ᱾ ᱦᱮᱸ, ᱵᱚᱱᱵᱟᱥᱤ ᱠᱟᱞᱭᱟᱱ ᱟᱥᱨᱚᱢ ᱥᱛᱷᱟᱯᱱᱟ ᱫᱚ ᱱᱚᱣᱟ ᱫᱚ ᱪᱮᱫ ᱠᱚ ᱢᱮᱛᱟᱜ ᱠᱟᱱᱟ, ᱩᱱ ᱠᱷᱚᱡ ᱜᱮ ᱱᱚᱣᱟ ᱫᱚ ᱵᱚᱞᱮ ᱠᱤ ᱯᱟᱲᱦᱟᱣ ᱫᱚ ᱦᱩᱭᱩᱜ ᱠᱟᱱᱟ᱾ ᱟᱪᱪᱷᱟ᱾ ᱦᱳᱭ᱾ ᱟᱫᱚ ᱢᱤᱫᱴᱮᱱ ᱠᱩᱞᱤ ᱠᱩᱠᱞᱤ, ᱟᱭᱢᱟ ᱞᱮᱠᱟᱱᱟᱜ ᱦᱚᱲᱟᱜ ᱠᱩᱞᱤ ᱠᱩᱠᱞᱤ ᱛᱟᱦᱮᱱᱟ, ᱵᱚᱞᱮ ᱱᱤᱭᱟᱹ ᱫᱚ ᱵᱚᱱᱵᱟᱥᱤ ᱫᱚ ᱮᱴᱟᱜ ᱦᱚᱲᱟᱜ ᱠᱟᱱᱟ ᱟᱨ ᱱᱤᱭᱟᱹ ᱟᱵᱚ ᱵᱚᱱ ᱟᱹᱫᱤᱵᱟᱹᱥᱤ ᱠᱟᱱᱟ᱾ ᱱᱤᱭᱟᱹ ᱫᱚ ᱪᱮᱫ ᱞᱮᱠᱟ? ᱟᱭᱢᱟ ᱞᱮᱠᱟᱱ ᱦᱚᱲ ᱠᱚ ᱠᱚᱢᱮᱱᱴᱟ, ᱱᱤᱭᱟᱹ ᱫᱚ ᱵᱚᱱᱵᱟᱥᱤᱭᱟᱜ ᱠᱟᱱᱟ, ᱵᱚᱱᱵᱟᱥᱤ ᱢᱟ ᱵᱟᱝ ᱠᱟᱱ ᱵᱚᱱ, ᱟᱵᱚ ᱢᱟ ᱟᱹᱫᱤᱵᱟᱹᱥᱤ ᱠᱟᱱ ᱵᱚᱱ᱾ ᱱᱤᱭᱟᱹ ᱫᱚ ᱪᱮᱫ ᱞᱮᱠᱟ? ᱟᱭᱢᱟ ᱞᱮᱠᱟᱱ ᱦᱚᱲ ᱠᱚ ᱦᱮᱸ, ᱱᱚᱣᱟ ᱫᱚ ᱠᱟᱛᱷᱟ ᱫᱚ ᱠᱟᱱ ᱜᱮᱭᱟ, ᱵᱚᱱᱵᱟᱥᱤ ᱟᱨ ᱟᱹᱫᱤᱵᱟᱹᱥᱤ᱾ ᱦᱮᱸ᱾ ᱢᱮᱱ ᱛᱮᱠᱷᱟᱡ ᱫᱚ ᱱᱚᱣᱟ ᱫᱚ ᱟᱹᱫᱤᱵᱟᱹᱥᱤ, ᱟᱵᱚ ᱟᱹᱫᱤ ᱠᱷᱚᱡ ᱜᱮ ᱟᱵᱚ ᱟᱹᱫᱤᱵᱟᱹᱥᱤ, ᱢᱚᱛᱞᱚᱵ ᱠᱤ ᱦᱚᱲ ᱡᱟᱹᱛ᱾ ᱟᱹᱫᱤᱢ ᱠᱷᱚᱡ ᱜᱮ᱾ ᱦᱮᱸ, ᱟᱹᱫᱤᱢ ᱠᱷᱚᱡ ᱜᱮ ᱟᱵᱚ ᱫᱚ, ᱢᱚᱛᱞᱚᱵ ᱠᱤ ᱡᱚᱝᱜᱚᱞ, ᱵᱚᱞᱮ ᱜᱟᱡᱟᱲ ᱨᱮ ᱛᱟᱦᱮᱱ ᱦᱚᱲ ᱠᱟᱱᱟ ᱵᱚ, ᱥᱮ ᱵᱟᱝ? ᱦᱮᱸ᱾ ᱦᱮᱸ, ᱟᱫᱚ ᱱᱤᱛᱚᱜ ᱥᱚᱢᱚᱭ ᱯᱚᱨᱤᱵᱚᱨᱛᱚᱱ ᱪᱟᱞᱟᱣ ᱮᱱᱛᱮ ᱱᱤᱛᱚᱜ ᱫᱚ ᱢᱚᱛᱞᱚᱵ ᱠᱤ ᱚᱱᱟ ᱫᱚ ᱡᱚᱝᱜᱚᱞ ᱨᱮᱫᱚ ᱵᱟᱵᱚ ᱛᱟᱦᱮᱱ ᱠᱟᱱᱟ᱾ ᱦᱮᱸ, ᱵᱟᱠᱷᱟᱡ ᱫᱚ᱾ ᱦᱳᱭ, ᱚᱲᱟᱜ ᱫᱩᱣᱟᱹᱨ ᱠᱟᱛᱮ ᱟᱛᱳ ᱚᱲᱟᱜ ᱨᱮᱵᱚ ᱛᱟᱦᱮᱱ ᱠᱟᱱᱟ᱾ ᱟᱫᱚ ᱚᱱᱟ ᱦᱤᱥᱟᱹᱵ ᱛᱮ ᱟᱵᱚ ᱫᱚᱠᱚ ᱟᱹᱫᱤᱵᱟᱹᱥᱤ ᱟᱠᱟᱫ ᱵᱚᱱᱟ᱾ ᱦᱳᱭ᱾ ᱦᱳᱭ᱾ ᱟᱨ ᱞᱟᱦᱟ ᱫᱚ ᱵᱚᱱᱵᱟᱥᱤ ᱨᱮᱭᱟᱜ ᱢᱚᱛᱞᱚᱵ ᱦᱩᱭᱱᱟ ᱠᱤ ᱣᱚᱱ ᱨᱮ ᱜᱮ ᱱᱚᱣᱟ ᱥᱤᱠᱪᱷᱟ ᱫᱚᱠᱚ ᱮᱢᱟ ᱠᱚ ᱠᱟᱱ ᱛᱟᱦᱮᱱᱟ᱾ ᱟᱪᱪᱷᱟ, ᱣᱚᱱ ᱨᱮᱜᱮ ᱥᱤᱠᱪᱷᱟ ᱠᱚ ᱮᱢᱟ ᱠᱚ ᱠᱟᱱ ᱛᱟᱦᱮᱱᱟ᱾ ᱦᱳᱭ᱾ ᱟᱫᱚ ᱚᱱᱟ ᱟᱫᱷᱟᱨ ᱛᱮᱜᱮ ᱱᱤᱛ, ᱦᱮᱸ, ᱚᱱᱟ, ᱟᱪᱪᱷᱟ, ᱟᱪᱪᱷᱟ᱾ ᱦᱳᱭ, ᱜᱤᱫᱽᱨᱟᱹ ᱠᱚ ᱭᱟ ᱥᱤᱠᱪᱷᱟ ᱮᱱᱛᱮ ᱯᱟᱲᱦᱟᱣ ᱠᱚ ᱡᱟᱦᱟᱱᱟᱜ ᱜᱮ ᱩᱱᱠᱩ ᱜᱮᱭᱟᱱ ᱠᱚ ᱮᱢᱟ ᱠᱚ ᱠᱟᱱ ᱛᱟᱦᱮᱱᱟ᱾ ᱟᱪᱪᱷᱟ, ᱟᱪᱪᱷᱟ᱾ ᱫᱟᱨᱮ ᱩᱢᱩᱞ ᱨᱮ ᱫᱩᱲᱩᱵ ᱠᱟᱛᱮ᱾ ᱫᱩᱲᱩᱵ ᱠᱟᱛᱮ᱾ ᱦᱳᱭ, ᱚᱱᱟᱜᱮ᱾ ᱟᱪᱪᱷᱟ, ᱵᱚᱱᱵᱟᱥᱤ ᱠᱟᱫᱟ ᱠᱚ ᱚᱱᱟᱛᱮ᱾ ᱱᱤᱭᱟᱹ ᱵᱤᱵᱷᱟᱜᱽ ᱡᱚ ᱦᱮᱱᱟᱜ, ᱵᱚᱞᱮ ᱛᱤᱱᱟᱹᱜ ᱚᱠᱟ ᱚᱠᱟ ᱠᱚ ᱯᱟᱲᱦᱟᱣᱮᱫ ᱠᱚᱣᱟ, ᱚᱠᱟ ᱠᱚ ᱡᱟᱱᱠᱟᱨᱤ ᱢᱮᱱᱟᱜᱼᱟ? ᱦᱮᱸ, ᱱᱚᱣᱟ ᱫᱚ ᱡᱮᱭᱥᱮ ᱠᱤ ᱱᱚᱣᱟ ᱨᱮᱱᱟᱜ ᱦᱮᱰ ᱵᱨᱟᱧᱪ ᱫᱚ ᱯᱟᱴᱱᱟ ᱠᱟᱱᱟ᱾ ᱦᱮᱸ᱾ ᱥᱚᱨᱤ, ᱯᱩᱨᱱᱤᱭᱟ ᱠᱟᱱᱟ ᱱᱚᱰᱮ᱾ ᱦᱮᱸ᱾ ᱟᱨ ᱢᱚᱛᱞᱚᱵ ᱠᱤ ᱵᱤᱵᱷᱤᱱ ᱡᱟᱭᱜᱟ ᱨᱮ ᱱᱤᱛᱚᱜ ᱫᱚ ᱥᱟᱨᱮ ᱵᱤᱦᱟᱨ ᱪᱷᱮᱛᱨᱚ ᱜᱮ ᱯᱟᱲᱦᱟᱣ ᱦᱩᱭᱩᱜ ᱠᱟᱱᱟ ᱱᱚᱣᱟ ᱵᱚᱱᱵᱟᱥᱤ᱾ ᱟᱪᱪᱷᱟ᱾ ᱦᱮᱸ᱾ ᱯᱮ ᱟᱸᱡᱚᱢ ᱠᱮᱫᱟ ᱵᱚᱞᱮ ᱵᱤᱵᱷᱤᱱ ᱪᱷᱮᱛᱨᱚ ᱨᱮ ᱯᱟᱲᱦᱟᱣ ᱦᱩᱭᱩᱜ ᱠᱟᱱ ᱜᱮᱭᱟ ᱱᱤᱭᱟᱹ ᱵᱚᱱᱵᱟᱥᱤ, ᱪᱮᱫ ᱞᱮᱠᱟ ᱦᱟᱸᱜ, ᱠᱟᱞᱭᱟᱱ ᱟᱥᱨᱚᱢ ᱵᱚᱞᱮ ᱵᱤᱵᱷᱤᱱ ᱪᱷᱮᱛᱨᱚ ᱨᱮ ᱯᱟᱲᱦᱟᱣ ᱦᱩᱭᱩᱜ ᱠᱟᱱᱟ᱾ ᱟᱨ ᱠᱟᱹᱦᱤ ᱱᱟ ᱠᱟᱹᱦᱤ ᱧᱮᱞᱚᱜ ᱠᱟᱱ ᱱᱚᱰᱮ ᱜᱤᱫᱽᱨᱟᱹ ᱠᱚ ᱯᱟᱲᱦᱟᱜ ᱠᱟᱱᱟ ᱟᱨ ᱢᱚᱡᱽ ᱜᱮᱠᱚ ᱯᱟᱲᱦᱟᱜ ᱠᱟᱱᱟ᱾ ᱟᱹᱰᱤ ᱟᱨ ᱱᱤᱝᱠᱟ ᱜᱮ ᱯᱟᱲᱦᱟᱣ ᱤᱫᱤ ᱞᱮᱠᱷᱟᱡ ᱠᱟᱹᱦᱤ ᱱᱟ ᱠᱟᱹᱦᱤ ᱱᱩᱠᱩ ᱜᱤᱫᱽᱨᱟᱹᱣᱟᱜ ᱵᱷᱚᱵᱤᱥ ᱦᱤᱡᱩᱜᱼᱟ, ᱩᱡᱡᱚᱞ ᱵᱷᱚᱵᱤᱥ ᱵᱮᱱᱟᱣ ᱛᱟᱠᱚᱣᱟ᱾ ᱟᱨ ᱚᱱᱟᱜᱮ ᱤᱧᱟᱹᱜ ᱩᱫᱩᱜ ᱨᱮᱱᱟᱜ ᱯᱨᱚᱭᱟᱥ ᱛᱟᱦᱮᱱ ᱠᱟᱱ ᱛᱤᱧᱟᱹ᱾ ᱟᱭᱢᱟ ᱦᱚᱲᱟᱜ ᱠᱚ ᱢᱮᱱᱟ ᱵᱚᱞᱮ ᱵᱚᱱᱵᱟᱥᱤ ᱠᱟᱞᱭᱟᱱ ᱟᱥᱨᱚᱢ ᱫᱚ ᱢᱤᱫᱴᱮᱱ ᱮᱴᱟᱜ ᱡᱟᱹᱛ ᱠᱟᱱᱟ ᱥᱮ ᱟᱵᱚ ᱟᱹᱫᱤᱵᱟᱹᱥᱤ ᱦᱟᱹᱴᱤᱧ ᱵᱚ ᱞᱟᱹᱜᱤᱫ ᱢᱤᱫᱴᱮᱱ ᱥᱟᱛᱨᱮᱧ ᱠᱚ ᱞᱮᱠᱷᱟᱭᱮᱫᱟ᱾ ᱱᱤᱭᱟᱹ ᱪᱮᱫ ᱞᱮᱠᱟ ᱯᱮ ᱧᱮᱞ ᱮᱫᱟ? ᱟᱭᱢᱟ ᱦᱚᱲᱟᱜ ᱱᱤᱝᱠᱟ ᱠᱚ ᱠᱚᱢᱮᱱᱴᱟ᱾ ᱟᱯᱮ ᱪᱮᱫ ᱱᱚᱡᱚᱨ ᱛᱮᱯᱮ ᱧᱮᱞ ᱮᱫᱟ ᱱᱤᱭᱟᱹ? ᱟᱯᱮ ᱠᱚᱢᱮᱱᱴ ᱵᱚᱠᱥ ᱨᱮ ᱞᱟᱹᱭ ᱯᱮ᱾ ᱢᱟ ᱛᱚᱵᱮ ᱤᱧᱟᱹᱜ ᱯᱨᱚᱭᱟᱥ ᱪᱮᱫ ᱞᱮᱠᱟ ᱯᱮ ᱟᱹᱭᱠᱟᱹᱣ ᱠᱮᱫᱟ ᱚᱱᱟ ᱨᱮ ᱥᱟᱹᱦᱤ ᱫᱤᱥᱟ ᱱᱤᱨᱫᱮᱥ ᱮᱢᱚᱜ ᱯᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾